ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱥᱟᱠᱤᱞᱟ ᱪᱚᱱᱫᱨᱚ ᱢᱩᱨᱢᱩ᱾ ᱟᱹᱛᱩ ᱛᱟᱯᱮ? ᱟᱹᱛᱩ ᱛᱟᱞᱮ ᱫᱚ ᱵᱷᱚᱱᱰᱟᱨᱤ ᱠᱚᱲᱟ᱾ ᱛᱮᱦᱮᱧ ᱱᱚᱣᱟ ᱚᱞ ᱤᱛᱩᱱ ᱟᱥᱲᱟ ᱨᱮ ᱟᱫᱚ ᱟᱯᱮ ᱴᱷᱮᱱ ᱚᱞᱪᱤᱠᱤ ᱥᱠᱩᱞ ᱵᱮᱱᱟᱣ ᱮᱱᱟ᱾ ᱛᱚᱵᱮ ᱱᱚᱣᱟ ᱢᱟᱲᱟᱝ ᱫᱚ ᱚᱠᱟ ᱚᱞᱚᱜ ᱛᱮᱢ ᱚᱞᱚᱜ ᱠᱟᱱ ᱛᱟᱦᱮᱸᱫ? ᱤᱧ ᱫᱚ ᱩᱲᱤᱭᱟᱹ ᱚᱞᱚᱜ ᱛᱤᱧ ᱚᱞᱚᱜ ᱠᱟᱱ ᱛᱟᱦᱮᱸᱫ᱾ ᱟᱫᱚ ᱪᱮᱫ ᱞᱮᱠᱟ ᱛᱮᱦᱮᱧ ᱱᱚᱣᱟ ᱥᱟᱱᱛᱟᱲ ᱛᱮᱢ ᱚᱞᱚᱜᱼᱟ? ᱦᱮᱸ, ᱚᱞᱚᱜ ᱟᱹᱧ᱾ ᱚᱞᱪᱤᱠᱤ ᱚᱠᱟ ᱵᱚᱱ ᱢᱮᱛᱟᱜ ᱠᱟᱱ? ᱦᱮᱸ᱾ ᱟᱫᱚ ᱩᱲᱤᱭᱟᱹ ᱚᱞᱚᱜ ᱨᱮ ᱪᱮᱫ ᱠᱚ ᱚᱥᱩᱵᱤᱫᱷᱟᱢ ᱵᱩᱡᱷᱟᱹᱣᱮᱫ ᱛᱟᱦᱮᱸᱫ? ᱩᱲᱤᱭᱟᱹ ᱚᱞᱚᱜ ᱨᱮᱫᱚ ᱩᱲᱤᱭᱟᱹ ᱠᱚ ᱠᱟᱹᱴᱤᱡ ᱵᱮᱥᱴᱷᱤᱠ ᱵᱩᱡᱷᱟᱹᱣ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ, ᱟᱨ ᱤᱝᱞᱤᱥ ᱠᱚ ᱠᱟᱹᱴᱤᱡ ᱵᱩᱡᱷᱟᱹᱣ ᱯᱨᱚᱵᱞᱮᱢ ᱦᱩᱭᱩᱜ ᱠᱟᱱ ᱛᱟᱦᱮᱸᱫ᱾ ᱡᱟᱦᱳ, ᱛᱮᱦᱮᱧ ᱱᱟᱦᱟᱜ ᱱᱚᱣᱟ ᱟᱭᱳ ᱟᱲᱟᱝ ᱛᱮ ᱚᱠᱟ ᱱᱟᱦᱟᱜ ᱚᱞᱪᱤᱠᱤ, ᱟᱫᱚ ᱚᱞᱪᱤᱠᱤ ᱟᱵᱚ ᱥᱟᱱᱛᱟᱲ ᱛᱮᱢ ᱯᱟᱲᱦᱟᱜ ᱠᱷᱟᱱ ᱱᱟᱦᱟᱜ ᱱᱟᱯᱟᱭ ᱜᱮᱢ ᱯᱟᱲᱦᱟᱜᱼᱟ ᱛᱚ? ᱦᱮᱸ, ᱱᱟᱯᱟᱭ᱾ ᱟᱨ ᱛᱚᱵᱮ ᱟᱫᱚ ᱪᱮᱫ ᱞᱮᱠᱟ ᱱᱚᱣᱟ ᱚᱞᱪᱤᱠᱤ ᱚᱞ ᱨᱮ ᱛᱮᱦᱮᱧ ᱚᱠᱟ ᱠᱚ ᱢᱮᱱᱮᱫ, ᱚᱞᱪᱤᱠᱤ ᱫᱚ ᱥᱟᱱᱛᱟᱲ ᱠᱚᱣᱟᱜ ᱪᱮᱫ ᱠᱟᱱᱟ? ᱚᱞᱪᱤᱠᱤ ᱫᱚ ᱥᱟᱱᱛᱟᱲ ᱠᱚᱣᱟᱜ ᱢᱮᱫ ᱠᱟᱱᱟ᱾ ᱡᱟᱦᱳ ᱵᱟᱹᱵᱩ, ᱟᱹᱰᱤ ᱟᱹᱰᱤ ᱥᱟᱨᱦᱟᱣ᱾